आदरणीय नरेंद्र मोदी जी का मैं इस सिद्धो कान्हू, चांद भैरव और फूलो झानो की धरती पर मैं स्वागत करता हूं, अभिनंदन करता हूं। और साथ ही मंच पर यहां उपस्थित इस संथाल परगना के तीन लोकसभा क्षेत्र से प्रत्याशी, आपका इस दुमका लोकसभा क्षेत्र से प्रत्याशी श्रीमती सीता सोरेन जी, गोड्डा लोकसभा क्षेत्र से सांसद और प्रत्याशी डॉक्टर निशिकांत दुबे जी और राजमहल लोकसभा क्षेत्र से प्रत्याशी श्री ताला मारंडी जी और मंच पर उपस्थित प्रतिपक्ष के नेता श्री अमर बाउरी जी, विधायक श्री रणधीर सिंह जी और मंच पर उपस्थित पूर्व के विधायक, पूर्व प्रदेश के पदाधिकारीगण और जिला के अध्यक्ष और पदाधिकारीगण और यहाँ उपस्थित बहनों और भाइयों, प्रेस के साथियों। ᱩᱯᱮᱞ ᱵᱟᱦᱟ ᱪᱷᱟᱯ ᱨᱮ ᱵᱷᱳᱴ ᱵᱚᱱ ᱮᱢᱟ, ᱱᱚᱣᱟ ᱢᱮᱱ ᱠᱟᱹᱦᱤ ᱛᱮᱜᱤᱧ ᱥᱮᱴᱮᱨ ᱞᱮᱱᱟ᱾ ᱢᱮᱛᱟᱜ ᱢᱮ, ᱵᱷᱟᱨᱚᱛᱤᱭ ᱡᱚᱱᱚᱛᱟ ᱯᱟᱨᱴᱤ ᱦᱚᱛᱮ ᱛᱮ ᱟᱞᱟᱜᱽ ᱡᱷᱟᱲᱠᱷᱚᱸᱰ ᱨᱟᱡᱽ ᱵᱷᱮᱜᱟᱨ ᱮᱱᱟ, ᱵᱷᱟᱨᱚᱛᱤᱭ ᱡᱚᱱᱚᱛᱟ ᱯᱟᱨᱴᱤ ᱦᱚᱛᱮ ᱛᱮ ᱟᱞᱟᱜᱽ ᱢᱚᱱᱛᱨᱟᱞᱚᱭ ᱵᱮᱱᱟᱣ ᱮᱱᱟ, ᱟᱹᱫᱤᱵᱟᱹᱥᱤ ᱢᱚᱱᱛᱨᱟᱞᱚᱭ, ᱟᱨ ᱵᱷᱟᱨᱚᱛᱤᱭ ᱡᱚᱱᱚᱛᱟ ᱯᱟᱨᱴᱤ ᱟᱨ ᱱᱚᱨᱮᱱᱫᱨᱚ ᱢᱳᱫᱤ ᱡᱤ ᱦᱚᱛᱮ ᱛᱮᱜᱮ ᱱᱚᱣᱟ ᱫᱤᱥᱚᱢ ᱨᱮ ᱡᱟᱦᱟᱸᱭ ᱨᱟᱥᱴᱨᱚᱯᱚᱛᱤ ᱢᱮᱱᱟᱭ ᱥᱨᱤᱢᱚᱛᱤ ᱫᱨᱚᱯᱚᱫᱤ ᱢᱩᱨᱢᱩ, ᱩᱱᱤ ᱦᱚᱸᱭ ᱵᱮᱱᱟᱣ ᱠᱮᱫᱮᱭᱟ᱾ ᱟᱵᱚ ᱢᱟᱱ ᱟᱨ ᱥᱚᱢᱢᱟᱱ ᱦᱚᱸᱭ ᱮᱢᱟᱜ ᱵᱚᱱᱟ᱾ ᱟᱨ ᱥᱟᱱᱛᱷᱟᱞᱤ ᱵᱷᱟᱥᱟ ᱦᱚᱸ ᱵᱷᱟᱨᱚᱛ ᱨᱮᱭᱟᱜ ᱥᱚᱝᱵᱤᱫᱷᱟᱱ ᱨᱮ 8वीं अनुसूची उससे देशवासियों को मुझे जागरूक करना चाहिए। ᱟᱵᱚ ᱞᱟᱹᱜᱤᱫ ᱠᱚ ᱠᱟᱹᱢᱤ ᱠᱟᱱᱟ᱾ ᱟᱨ ᱟᱵᱚ ᱵᱤᱠᱟᱥ ᱞᱟᱹᱜᱤᱫ ᱟᱛᱳ ᱫᱷᱟᱹᱵᱤᱡ ᱛᱮ ᱨᱳᱰ ᱦᱚᱸ ᱥᱮᱴᱮᱨᱟᱜ ᱵᱚᱱᱟ᱾ ᱟᱨ ᱟᱵᱚ ᱵᱤᱠᱟᱥ ᱞᱟᱹᱜᱤᱫ ᱛᱮ ᱚᱲᱟᱜ ᱨᱮᱦᱚᱸ ᱵᱤᱡᱽᱞᱤ ᱦᱚᱸᱠᱚ ᱥᱮᱴᱮᱨᱟᱜ ᱵᱚᱱᱟ᱾ ᱟᱨᱦᱚᱸ ᱟᱱᱟᱡ ᱦᱚᱸᱵᱚᱱ ᱧᱟᱢᱮᱫ ᱜᱮᱭᱟ᱾ ᱨᱟᱱᱚᱜ ᱞᱟᱹᱜᱤᱫ 5 ᱞᱟᱠᱷ ᱴᱟᱠᱟ ᱨᱮᱭᱟᱜ ᱵᱤᱢᱟ ᱨᱮᱭᱟᱜ ᱦᱚᱸ ᱥᱩᱵᱤᱫᱷᱟ ᱢᱮᱱᱟᱜᱼᱟ᱾ ᱟᱫᱚ ᱚᱱᱟᱛᱤᱧ ᱢᱮᱛᱟᱣ ᱵᱚᱱᱟ, ᱡᱟᱦᱟᱸᱭ ᱯᱨᱚᱫᱷᱟᱱ ᱢᱚᱱᱛᱨᱤ ᱟᱵᱚ ᱞᱟᱹᱜᱤᱫ ᱱᱚᱝᱠᱟᱭ ᱯᱷᱤᱠᱤᱨᱚᱜ ᱠᱟᱱ, ᱚᱱᱠᱟ ᱛᱮᱜᱤᱧ ᱢᱮᱛᱟᱣ ᱵᱚᱱᱟ᱾ ᱟᱨ ᱱᱤᱛᱚᱜ ᱱᱩᱠᱩ ᱡᱟᱦᱟᱸ ᱡᱷᱟᱲᱠᱷᱚᱸᱰ ᱨᱮ ᱥᱚᱨᱠᱟᱨ ᱨᱮ ᱢᱮᱱᱟᱜ ᱠᱚ, ᱪᱟᱦᱮ ᱦᱮᱢᱚᱱᱛ ᱥᱚᱨᱮᱱ, ᱪᱟᱦᱮ ᱪᱟᱢᱯᱟᱭ ᱥᱚᱨᱮᱱ, ᱪᱟᱦᱮ ᱟᱞᱚᱢᱜᱤᱨ ᱟᱞᱚᱢ, ᱡᱮᱞ ᱫᱚ ᱱᱩᱠᱤᱱ ᱫᱚ ᱚᱱᱟ ᱤᱭᱟᱹ ᱛᱮᱠᱤᱱ ᱪᱟᱞᱟᱣ ᱠᱟᱱᱟ᱾ ᱜᱟᱰᱟ ᱨᱮᱭᱟᱝ ᱜᱤᱛᱤᱞ ᱠᱤᱱ ᱠᱩᱢᱵᱽᱲᱩ ᱦᱚᱪᱚ ᱠᱮᱫᱟ, ᱵᱩᱨᱩ ᱨᱮᱭᱟᱜ ᱫᱷᱤᱨᱤ ᱠᱤᱱ ᱠᱩᱢᱵᱽᱲᱩ ᱦᱚᱪᱚ ᱠᱮᱫᱟ, ᱟᱨᱦᱚᱸ ᱠᱚᱭᱞᱟ ᱦᱚᱸᱠᱤᱱ ᱠᱩᱢᱵᱽᱲᱩ ᱦᱚᱪᱚ ᱠᱮᱫᱟ, ᱟᱨ ᱥᱟᱱᱟᱢ ᱡᱟᱭᱜᱟ ᱜᱮ ᱵᱷᱨᱚᱥᱴᱟᱪᱟᱨ ᱢᱮᱱᱟᱜᱼᱟ᱾ ᱟᱫᱚ ᱚᱱᱟᱛᱤᱧ ᱢᱮᱱᱟ, ᱱᱚᱣᱟ ᱨᱟᱡᱽ ᱫᱚ ᱵᱷᱨᱚᱥᱴᱟᱪᱟᱨ ᱠᱷᱚᱱ ᱵᱚᱱ ᱢᱩᱠᱛᱟ, ᱟᱨ ᱱᱩᱠᱩ ᱪᱳᱨ ᱟᱨ ᱞᱩᱴᱮᱨᱟ ᱠᱷᱚᱱ ᱡᱷᱟᱲᱠᱷᱚᱸᱰ ᱵᱚᱱ ᱟᱞᱟᱜᱟ᱾ ᱟᱨ ᱚᱱᱟᱛᱤᱧ ᱢᱮᱛᱟᱣ ᱵᱚᱱᱟ, ᱦᱤᱡᱩᱜ ᱠᱟᱱ 1 ᱛᱟᱹᱨᱤᱠᱷ ᱪᱩᱱᱟᱣ ᱨᱮ ᱢᱤᱢᱤᱫ ᱜᱚᱴᱮᱱ ᱵᱷᱳᱴ ᱩᱯᱮᱞ ᱵᱟᱦᱟ ᱪᱷᱟᱯ ᱨᱮ ᱮᱢ ᱛᱟᱵᱚᱱ ᱯᱮ᱾ ᱟᱨ ᱱᱩᱠᱩ ᱯᱮᱭᱟ ᱱᱚᱰᱮ ᱟᱵᱚᱨᱮᱱ ᱩᱢᱤᱫᱣᱟᱨ ᱢᱮᱱᱟᱜ ᱠᱚᱣᱟ, ᱰᱚᱠᱴᱚᱨ ᱱᱤᱥᱤᱠᱟᱱᱛ ᱫᱩᱵᱮ ᱡᱤ, ᱥᱤᱛᱟ ᱥᱚᱨᱮᱱ ᱡᱤ ᱟᱨ ᱛᱟᱞᱟ ᱢᱟᱨᱟᱱᱰᱤ ᱡᱤ, ᱱᱩᱠᱩ ᱡᱤᱛᱟᱹᱣ ᱠᱟᱛᱮ ᱯᱟᱨᱞᱤᱭᱟᱢᱮᱱᱴ ᱛᱮᱵᱚᱱ ᱠᱩᱞ ᱠᱚᱣᱟ᱾ ᱱᱤᱱᱟᱹ ᱢᱮᱱ ᱠᱟᱛᱮ ᱜᱤᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱫᱩᱞᱟᱹᱲ᱾ और मैं फिर से देश के प्रधानमंत्री आदरणीय नरेंद्र मोदी जी को मैं आमंत्रित करता हूं, आप ये विशाल जनसमूह को आप संबोधित करें। आदरणीय नरेंद्र मोदी जी।